ᱥᱟᱱᱟᱢ ᱠᱚ ᱡᱚᱦᱟᱨ ᱟᱨ ᱛᱮᱦᱮᱧᱟᱜ ᱱᱟᱣᱟ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱢᱤᱫ ᱵᱟᱱᱟᱢ ᱵᱟᱰᱚᱦᱤ ᱜᱚᱢᱠᱮ ᱥᱟᱞᱟᱜ ᱧᱟᱯᱟᱢ ᱦᱩᱭ ᱠᱟᱱᱟ ᱟᱨ ᱱᱩᱭ ᱫᱚ ᱟᱹᱰᱤ ᱜᱮ ᱯᱷᱮᱢᱟᱥ ᱜᱮᱭᱟ ᱥᱠᱩᱞ ᱠᱚᱞᱮᱡᱽ ᱠᱚᱨᱮ, ᱢᱮᱱᱠᱷᱟᱱ ᱤᱭᱩᱴᱩᱵᱽ ᱯᱷᱤᱞᱰ ᱨᱮᱫᱚ ᱚᱱᱠᱟ ᱟᱹᱣᱨᱤ ᱯᱷᱮᱢᱟᱥᱚᱜᱼᱟᱭ᱾ ᱛᱚ ᱩᱱᱤ ᱜᱚᱢᱠᱮ ᱥᱟᱞᱟᱜ ᱜᱮ ᱱᱤᱛᱚᱜ ᱦᱩᱰᱤᱧ ᱢᱟᱪᱷᱟ ᱠᱟᱹᱡ ᱜᱟᱞᱢᱟᱨᱟᱣ ᱵᱚ ᱫᱚᱦᱚᱭᱟ ᱟᱨ ᱟᱡᱟᱜ ᱩᱯᱨᱩᱢ ᱵᱚ ᱠᱩᱞᱤᱭᱮᱭᱟ᱾ ᱟᱪᱪᱷᱟ ᱜᱚᱢᱠᱮ, ᱡᱚᱛᱚ ᱠᱷᱚᱱᱟᱜ ᱯᱳᱭᱞᱳ ᱟᱢᱟᱜ ᱩᱯᱨᱩᱢ ᱠᱟᱹᱡ ᱞᱟᱹᱭ ᱟᱵᱚᱱ ᱢᱮ᱾ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱢᱚᱦᱮᱱᱫᱨᱚ ᱢᱩᱨᱢᱩ᱾ ᱟᱨ ᱟᱹᱛᱩ? ᱟᱹᱛᱩ ᱫᱚ ᱱᱟᱦᱟᱜ ᱵᱟᱹᱲᱤᱭᱟᱹ ᱜᱟᱡᱟᱲ, ᱯᱨᱚᱠᱷᱚᱸᱰ ᱪᱟᱠᱩᱞᱤᱭᱟᱹ, ᱡᱷᱟᱲᱠᱷᱚᱸᱰ ᱯᱚᱱᱚᱛ ᱦᱟᱸᱜ᱾ ᱟᱪᱪᱷᱟ, ᱟᱪᱪᱷᱟ ᱜᱚᱢᱠᱮ, ᱟᱢ ᱥᱠᱩᱞ ᱠᱚᱞᱮᱡᱽ ᱠᱚᱨᱮ ᱟᱹᱰᱤ ᱧᱮᱞ ᱵᱟᱲᱟ ᱟᱠᱟᱫ ᱢᱤᱭᱟᱹᱧ, ᱟᱹᱰᱤ ᱡᱳᱨ ᱜᱮ ᱵᱟᱱᱟᱢ ᱟᱛᱮᱢ ᱥᱮᱨᱮᱧᱟ, ᱥᱴᱩᱰᱮᱱᱴ ᱯᱟᱹᱴᱷᱩᱣᱟᱹ ᱠᱚᱢ ᱨᱟᱹᱥᱠᱟᱹ ᱦᱚᱪᱚ ᱠᱚᱣᱟ, ᱥᱮᱬᱟ ᱟᱠᱚᱣᱟᱢ᱾ ᱟᱨ ᱤᱭᱩᱴᱩᱵᱽ ᱯᱷᱤᱞᱰ ᱠᱚᱨᱮ ᱚᱱᱠᱟ ᱢᱟᱱᱮ ᱵᱟᱢ ᱟᱬᱜᱚ ᱵᱟᱲᱟ ᱟᱠᱟᱱ ᱛᱮ? ᱢᱟᱲᱟᱝ ᱢᱟ ᱱᱟᱦᱟᱜ ᱥᱠᱩᱞ ᱠᱚᱞᱮᱡᱽ ᱠᱚᱨᱮ ᱮᱢᱟᱱ ᱠᱚᱨᱮ ᱱᱟᱦᱟᱜ ᱟᱥᱲᱟ ᱠᱚᱨᱮ ᱛᱚ ᱦᱟᱸᱜ ᱨᱟᱹᱥᱠᱟᱹ ᱢᱟ ᱢᱮᱱᱟᱜᱼᱟ ᱱᱟᱦᱟᱜ, ᱢᱟᱲᱟᱝ ᱠᱷᱚᱱ ᱜᱮ ᱵᱟᱱᱟᱢ ᱨᱩ ᱦᱩᱭᱩᱜ ᱛᱟᱦᱮᱱᱟ᱾ ᱦᱳᱭ᱾ ᱮᱱᱠᱷᱟᱱ ᱥᱚᱠᱷ ᱦᱚᱸ ᱢᱮᱱᱟᱜᱼᱟ, ᱨᱟᱹᱥᱠᱟᱹ ᱢᱮᱱᱟᱜᱼᱟ, ᱚᱱᱟ ᱠᱟᱨᱚᱱ ᱛᱮ ᱱᱟᱦᱟᱜ ᱥᱠᱩᱞ ᱠᱚᱞᱮᱡᱽ ᱠᱚᱨᱮ ᱜᱮ ᱱᱟᱦᱟᱜ ᱨᱩ ᱵᱟᱲᱟ ᱦᱩᱭᱩᱜ ᱠᱟᱱ ᱛᱟᱦᱮᱱᱟ᱾ ᱟᱪᱪᱷᱟ᱾ ᱟᱫᱚ ᱱᱤᱛᱚᱜ ᱫᱚ ᱱᱟᱦᱟᱜ ᱤᱭᱩᱴᱩᱵᱽ ᱫᱩᱱᱤᱭᱟᱹ ᱨᱮ ᱱᱟᱦᱟᱜ ᱯᱟᱹᱣᱲᱤ ᱫᱚ ᱞᱟᱦᱟ ᱦᱩᱭ ᱟᱠᱟᱱᱟ᱾ ᱟᱪᱪᱷᱟ, ᱟᱪᱪᱷᱟ᱾ ᱟᱨ ᱤᱧᱟᱹᱜ ᱦᱚᱸ ᱯᱟᱨᱥᱚᱱᱟᱞ ᱤᱭᱩᱴᱩᱵᱽ ᱪᱮᱱᱮᱞ ᱱᱟᱦᱟᱜ ᱢᱮᱱᱟᱜᱼᱟ ᱱᱟᱦᱟᱜ᱾ ᱟᱪᱪᱷᱟ, ᱚᱱᱟ ᱪᱮᱱᱮᱞ ᱧᱩᱛᱩᱢ ᱫᱚ ᱪᱮᱫ ᱠᱟᱱᱟ ᱦᱟᱸᱜ? ᱚᱱᱟ ᱪᱮᱱᱮᱞ ᱨᱮᱭᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱨᱟᱥᱤ ᱱᱟᱜᱟᱨ ᱨᱚᱢᱚᱡᱽ ᱟᱠᱷᱲᱟ᱾ ᱟᱪᱪᱷᱟ, ᱚᱱᱟ ᱪᱮᱱᱮᱞ ᱨᱮᱫᱚ ᱪᱮᱫ ᱪᱮᱫ ᱠᱚ ᱚᱱᱠᱟ ᱵᱤᱥᱮᱥ ᱧᱟᱢᱚᱜᱼᱟ? ᱚᱱᱟ ᱪᱮᱱᱮᱞ ᱨᱮᱫᱚ ᱱᱟᱦᱟᱜ ᱛᱟᱵᱚᱱ ᱱᱚᱝᱠᱟᱜ ᱠᱟᱱᱟ ᱱᱟᱦᱟᱜ, ᱚᱱᱟ ᱪᱮᱱᱮᱞ ᱨᱮᱫᱚ ᱡᱟᱹᱥᱛᱤ ᱠᱟᱨ ᱛᱮᱫᱚ ᱱᱟᱦᱟᱜ, ᱮᱠᱪᱩᱭᱮᱞᱤ ᱫᱚ ᱱᱟᱦᱟᱜ ᱮᱱᱴᱟᱨᱴᱮᱱᱢᱮᱱᱴ ᱪᱮᱱᱮᱞ ᱜᱮ ᱠᱟᱱᱟ᱾ ᱟᱪᱪᱷᱟ᱾ ᱟᱫᱚ ᱟᱵᱚ ᱥᱟᱶᱛᱟ ᱨᱮᱭᱟᱜ, ᱥᱮᱨᱣᱟ ᱨᱮᱭᱟᱜ ᱞᱟᱭᱼᱞᱟᱠᱪᱟᱨ, ᱮᱱᱮᱡ ᱥᱮᱨᱮᱧ, ᱚᱱᱟ ᱠᱚᱦᱚᱸ ᱱᱟᱦᱟᱜ ᱛᱚᱸᱜᱮ ᱛᱟᱦᱮᱱ ᱜᱮᱭᱟ᱾ ᱟᱪᱪᱷᱟ᱾ ᱟᱨ ᱥᱟᱶᱛᱮ ᱱᱟᱦᱟᱜ ᱞᱮᱠᱟᱱᱟᱜ ᱦᱚᱸ ᱦᱟᱸᱜ ᱥᱚᱢᱚᱭ ᱥᱚᱢᱚᱭ ᱨᱮ ᱧᱟᱢᱚᱜᱚᱜ ᱜᱮᱭᱟ᱾ ᱟᱪᱪᱷᱟ᱾ ᱦᱳᱭ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱱᱚᱜᱼᱚᱭ ᱡᱮ ᱱᱩᱭ ᱜᱚᱢᱠᱮᱭᱟᱜ ᱱᱚᱣᱟ ᱤᱭᱩᱴᱩᱵᱽ ᱪᱮᱱᱮᱞ ᱨᱟᱥᱤ ᱱᱟᱜᱟᱨ ᱨᱚᱢᱚᱡᱽ ᱟᱠᱷᱲᱟ, ᱞᱤᱝᱠ ᱚᱱᱟ ᱰᱤᱥᱠᱨᱤᱯᱥᱚᱱ ᱵᱚᱠᱥ ᱨᱮ ᱱᱟᱜ ᱤᱧ ᱮᱢ ᱠᱟᱜ ᱠᱟᱱᱟ, ᱚᱸᱰᱮ ᱠᱷᱚᱱᱟᱜ ᱯᱮ ᱧᱮᱞ ᱛᱟᱵᱚᱣᱟ᱾ ᱟᱪᱪᱷᱟ ᱜᱚᱢᱠᱮ, ᱟᱵᱚᱨᱮᱱ ᱫᱚᱨᱥᱚᱠ ᱠᱚ ᱠᱟᱹᱡ ᱨᱟᱹᱥᱠᱟᱹ ᱦᱚᱪᱚ ᱞᱟᱜᱟᱫ ᱱᱟᱥᱮᱱᱟᱜ ᱨᱟᱦᱟ ᱨᱟᱥᱮᱢ ᱟᱬᱛᱤᱭᱟᱵᱚᱱ ᱠᱷᱟᱱ ᱟᱹᱰᱤ ᱜᱮ ᱱᱟᱯᱟᱭ ᱠᱚᱜᱼᱟ᱾ ᱟᱫᱚ ᱴᱷᱤᱠ ᱜᱮᱭᱟ ᱦᱟᱸᱜ, ᱟᱸᱥ ᱡᱩᱫᱤ ᱯᱮ ᱫᱚᱦᱚ ᱠᱮᱜᱼᱟ, ᱮᱱᱠᱷᱟᱱ ᱢᱟ ᱟᱥᱟ ᱱᱤᱦᱟᱹᱛᱤᱧ ᱯᱩᱨᱟᱹᱣ ᱜᱮ ᱛᱟᱯᱮᱭᱟ᱾ ᱟᱪᱪᱷᱟ᱾ ᱟᱫᱚ ᱱᱟᱦᱟᱜ ᱱᱤᱛᱚᱜ ᱫᱚ ᱱᱟᱦᱟᱜ ᱞᱟᱠᱪᱟᱨ ᱥᱮᱨᱮᱧ ᱜᱮ ᱦᱟᱸᱜ ᱤᱧ ᱥᱮᱨᱮᱧᱟ᱾ ᱟᱪᱪᱷᱟ᱾ ᱢᱮᱱᱫᱚ ᱱᱟᱦᱟᱜ ᱱᱚᱣᱟ ᱥᱮᱨᱮᱧ ᱫᱚ ᱤᱧ ᱜᱮ ᱦᱟᱸᱜ ᱤᱧ ᱥᱟᱯᱲᱟᱣ ᱟᱠᱟᱫᱼᱟ᱾ ᱟᱪᱪᱷᱟ, ᱤᱧ ᱜᱤᱧ ᱜᱟᱜ ᱜᱟᱵᱟᱱ ᱟᱠᱟᱫᱼᱟ ᱱᱟᱦᱟᱜ᱾ ᱟᱪᱪᱷᱟ᱾ ᱵᱤᱥᱮᱥ ᱫᱚ ᱦᱟᱸᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱤ ᱤᱫᱤ ᱠᱟᱛᱮ ᱱᱟᱦᱟᱜ᱾ ᱟᱪᱪᱷᱟ᱾ ᱟᱫᱚ ᱟᱯᱮ ᱠᱚᱜᱮ ᱚᱱᱟ ᱥᱮᱨᱮᱧ ᱦᱚᱧ ᱟᱸᱡᱚᱢ ᱟᱯᱮ ᱞᱮᱜᱮ ᱛᱟᱵᱚᱱ᱾ ᱟᱪᱪᱷᱟ, ᱢᱟ ᱛᱟᱦᱚᱞᱮ᱾ ᱟᱢᱜᱮ ᱚᱞ ᱜᱩᱨᱩ, ᱟᱢᱜᱮ ᱫᱷᱚᱨᱚᱢ ᱜᱩᱨᱩ, ᱟᱢᱜᱮ ᱨᱟᱹᱜᱷᱩ ᱜᱩᱨᱩ, ᱥᱟᱶᱛᱟ ᱜᱩᱨᱩ᱾ ᱟᱢᱜᱮ ᱨᱟᱹᱜᱷᱩ ᱜᱩᱨᱩ, ᱥᱟᱶᱛᱟ ᱜᱩᱨᱩ᱾ ᱡᱟᱹᱛᱤ ᱫᱷᱚᱨᱚᱢ ᱟᱨ ᱚᱞ ᱪᱤᱠᱤ ᱛᱮᱭᱟᱨ, ᱡᱤᱣᱤᱢ ᱟᱞᱟᱭᱟ ᱠᱮᱜᱼᱟ ᱥᱟᱶᱛᱟ ᱛᱟᱞᱟ᱾ ᱡᱤᱣᱤᱢ ᱟᱞᱟᱭᱟ ᱠᱮᱜᱼᱟ ᱫᱤᱥᱚᱢ ᱛᱟᱞᱟ᱾ ᱚᱞ ᱫᱚ ᱡᱤᱲᱤᱫ ᱡᱟᱲᱟᱝᱟ, ᱨᱚᱲ ᱫᱚ ᱨᱟᱲᱟᱝᱟ ᱨᱟᱲᱟᱝ, ᱥᱟᱶᱛᱟ ᱛᱟᱞᱟ ᱯᱟᱹᱨᱥᱤ ᱨᱤᱞᱟᱹᱢᱟᱞᱟ᱾ ᱥᱟᱶᱛᱟ ᱛᱟᱞᱟ ᱯᱟᱹᱨᱥᱤ ᱨᱤᱞᱟᱹᱢᱟᱞᱟ᱾ ᱥᱟᱶᱛᱟ ᱛᱟᱞᱟ ᱯᱟᱹᱨᱥᱤ ᱨᱤᱞᱟᱹᱢᱟᱞᱟ᱾ ᱥᱟᱶᱛᱟ ᱛᱟᱞᱟ ᱯᱟᱹᱨᱥᱤ ᱨᱤᱞᱟᱹᱢᱟᱞᱟ᱾ ᱱᱚᱣᱟ ᱥᱮᱨᱮᱧ ᱫᱚ ᱱᱟᱦᱟᱜ ᱱᱤᱱᱟᱹᱜ ᱨᱮᱜᱮ ᱢᱩᱪᱟᱹᱫ ᱟᱠᱟᱱᱟ᱾ ᱟᱹᱰᱤ ᱟᱹᱰᱤ ᱥᱟᱨᱦᱟᱣ᱾ ᱟᱨ ᱜᱚᱢᱠᱮ ᱱᱚᱜᱼᱚᱭ ᱟᱸᱡᱚᱢᱟᱫ ᱵᱚᱱᱟᱭ ᱟᱨ ᱨᱟᱦᱟ ᱥᱮ ᱟᱬᱛᱤᱭᱟᱫ ᱵᱚᱱᱟᱭ, ᱟᱹᱰᱤ ᱨᱟᱹᱥᱠᱟᱹ ᱵᱩᱡᱷᱟᱹᱣ ᱮᱱᱟ᱾ ᱛᱚ ᱠᱟᱹᱡ ᱜᱚᱢᱠᱮ ᱥᱟᱯᱳᱨᱴ ᱮ ᱛᱟᱵᱚᱱ ᱯᱮ, ᱰᱤᱥᱠᱨᱤᱯᱥᱚᱱ ᱨᱮ ᱩᱱᱤ ᱪᱮᱱᱮᱞ ᱞᱤᱝᱠ ᱢᱮᱱᱟᱜ ᱟᱠᱟᱫᱼᱟ, ᱧᱮᱞ ᱛᱟᱵᱚ ᱟᱯᱮ, ᱠᱟᱹᱡ ᱥᱟᱯᱳᱨᱴ ᱮ ᱛᱟᱵᱚᱱ ᱯᱮ᱾ ᱢᱟ ᱮᱱᱠᱷᱟᱱ ᱢᱩᱪᱟᱹᱫ ᱵᱮᱲᱟ ᱨᱮ ᱥᱟᱱᱟᱢ ᱠᱚᱜᱮ ᱡᱚᱦᱟᱨ᱾